ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱟᱹᱜᱩᱱ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ, ᱥᱚᱨᱤ, ᱱᱟᱣᱟ ᱢᱤᱫᱴᱟᱝ ᱫᱚ ᱱᱚᱣᱟ ᱨᱮᱱᱟᱜ ᱱᱟᱦᱟᱜ ᱵᱞᱚᱜ ᱨᱮᱜᱮ ᱧᱮᱞ ᱟᱠᱟᱫ ᱯᱮ ᱟᱹᱞᱤᱧ ᱫᱚ ᱚᱠᱟᱨᱮ ᱢᱮᱱᱟᱜ ᱞᱤᱧᱟ᱾ ᱦᱮᱡ ᱠᱟᱱᱟᱞᱤᱧ ᱱᱟᱦᱟᱜ ᱠᱳᱞᱠᱟᱛᱟ ᱢᱟ ᱛᱟᱠᱚ ᱴᱷᱮᱱ᱾ ᱟᱨ ᱱᱚᱣᱟ ᱧᱮᱞ ᱫᱟᱲᱮᱭᱟᱜ ᱠᱟᱱᱟ ᱯᱮ ᱱᱤᱛᱚᱜ ᱥᱟᱡ ᱥᱟᱯᱲᱟᱣ ᱠᱟᱛᱮ ᱨᱮᱰᱤ᱾ ᱟᱨ ᱱᱚᱣᱟ ᱞᱟᱦᱟ ᱵᱞᱚᱜ ᱨᱮᱜᱮ ᱧᱮᱞ ᱟᱠᱟᱫ ᱯᱮ ᱦᱮᱡ ᱠᱟᱛᱮ ᱨᱮᱥᱴ ᱠᱚ ᱦᱟᱛᱟᱣ ᱵᱟᱲᱟ ᱠᱟᱛᱮ ᱵᱟᱥ ᱵᱚᱱᱫᱚ ᱞᱮᱫ ᱞᱤᱧ, ᱢᱮᱱᱠᱷᱟᱱ ᱥᱟᱰᱮᱱ ᱜᱮ ᱯᱞᱟᱱ ᱦᱩᱭᱱᱟ, ᱱᱤᱛᱚᱜ ᱫᱚ ᱪᱟᱞᱟᱜ ᱠᱟᱱᱟᱞᱮ ᱱᱟᱦᱟᱜ ᱠᱟᱹᱴᱤᱡ ᱪᱩᱞᱩᱝ ᱥᱚᱯᱤᱝ᱾ ᱟᱨ ᱱᱚᱰᱮ ᱥᱩᱨ ᱨᱮᱜᱮ ᱢᱮᱱᱟᱜᱼᱟ ᱞᱮᱠ ᱢᱚᱞ, ᱛᱚ ᱚᱸᱰᱮ ᱥᱮᱱᱚᱜ ᱠᱟᱱᱟᱞᱮ ᱱᱟᱦᱟᱜ᱾ ᱵᱟᱯᱤ ᱛᱮᱫ ᱵᱟᱭ ᱪᱟᱞᱟᱜᱼᱟ, ᱵᱟᱝᱠᱷᱟᱱ ᱟᱞᱮ ᱯᱩᱱ ᱦᱚᱲ ᱛᱮ ᱪᱟᱞᱟᱜ ᱠᱟᱱᱟᱞᱮ᱾ ᱟᱨ ᱵᱟᱹᱵᱩ ᱢᱟ ᱵᱟᱹᱱᱩᱭᱟ, ᱩᱱᱤ ᱢᱟᱢᱟ ᱚᱲᱟᱜ ᱪᱟᱞᱟᱣ ᱠᱟᱱᱟᱭ ᱱᱟᱦᱟᱜ᱾ ᱛᱚ ᱴᱷᱤᱠ ᱜᱮᱭᱟ, ᱱᱤᱛᱚᱜ ᱠᱷᱚᱱ ᱢᱩᱪᱟᱹᱫ ᱫᱷᱟᱹᱵᱤᱡ ᱵᱞᱚᱜ ᱴᱟ ᱧᱮᱞ ᱛᱟᱵᱚᱱ ᱯᱮ, ᱪᱮᱫ ᱠᱚ ᱪᱤᱠᱟᱹ ᱵᱟᱲᱟᱭᱮᱫᱼᱟ ᱞᱮ ᱱᱟᱦᱟᱜ, ᱫᱮᱠᱷᱟᱭᱮᱫ ᱯᱮᱭᱟᱞᱮ ᱱᱟᱦᱟᱜ᱾ ᱟᱨ ᱥᱳᱱᱟ ᱢᱟ ᱚᱞᱨᱮᱰᱤ ᱯᱩᱨᱟᱹ ᱞᱟᱸᱜᱟ ᱪᱟᱵᱟ ᱟᱠᱟᱱᱟ, ᱛᱟ ᱦᱚᱸ ᱛᱩᱞ ᱠᱟᱛᱮ ᱤᱫᱤ ᱠᱟᱱᱟᱞᱮ ᱱᱟᱦᱟᱜ᱾ ᱛᱚ ᱧᱮᱞ ᱞᱮᱜᱮ ᱵᱚᱱ ᱩᱱᱤᱭᱟᱜ ᱛᱤᱱᱟᱹᱜ ᱴᱟ ᱮᱱᱟᱨᱡᱤ ᱛᱟᱦᱮᱱ ᱠᱟᱱᱟ ᱥᱮ ᱵᱟᱝᱟ᱾ ᱟᱨ ᱵᱟᱝᱠᱷᱟᱱ ᱤᱧ ᱫᱚ ᱯᱩᱨᱟᱹ ᱮᱠᱫᱚᱢ ᱮᱱᱟᱨᱡᱤ ᱨᱮᱜᱮ ᱢᱮᱱᱟᱹᱧ ᱱᱟᱦᱟᱜ᱾ ᱪᱚᱞᱚ ᱱᱤᱛᱚᱜ ᱩᱰᱩᱠᱚᱜ ᱠᱟᱱᱟᱞᱮ ᱱᱟᱦᱟᱜ, ᱛᱟᱨᱯᱚᱨ ᱥᱮᱴᱮᱨ ᱠᱟᱛᱮ ᱠᱟᱹᱴᱤᱡ ᱠᱟᱹᱴᱤᱡ ᱫᱮᱠᱷᱟᱭᱮᱫ ᱯᱮᱭᱟᱞᱤᱧ ᱱᱟᱦᱟᱜ᱾ ᱪᱚᱞᱚ᱾ ᱪᱚᱞᱚ᱾ ᱪᱚᱞᱚ, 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 ᱪᱚᱞᱚ᱾ ᱪᱚᱞᱚ᱾ ᱟᱨ ᱱᱚᱜᱼᱚᱭ ᱧᱮᱞ ᱛᱟᱵᱚᱱ ᱯᱮ, ᱱᱤᱛᱚᱜ ᱫᱚ ᱯᱮᱲᱟ ᱜᱚᱫ ᱟᱠᱟᱱᱟᱭ ᱟᱡ ᱦᱟᱲᱟᱢ ᱥᱟᱞᱟᱜ᱾ ᱚᱠᱚᱭ ᱠᱟᱱᱟᱭ ᱢᱟᱢᱟ? ᱫᱟᱫᱩ᱾ ᱚ, ᱪᱮᱫ, ᱪᱮᱫ? ᱚᱱᱟ ᱦᱟᱛᱮ ᱟᱢ, ᱚᱱᱟ ᱦᱟᱛᱮ ᱟᱢ? ᱩᱱᱤ ᱟᱢᱟ ᱦᱚᱸ, ᱟᱢ ᱢᱮᱛᱟᱢ ᱠᱟᱱᱟ, ᱦᱮᱢᱮᱧ ᱢᱮ, ᱚᱠᱚᱭ ᱠᱚᱞᱮ ᱨᱮ ᱮᱢ ᱟᱠᱟᱫᱤᱧᱟ᱾ ᱦᱚᱸ, ᱦᱚᱸ, ᱦᱚᱸ᱾ ᱢᱟᱱᱮ ᱱᱤᱛᱚᱜ ᱫᱷᱟᱹᱵᱤᱡ ᱫᱚ ᱛᱷᱤᱨ ᱜᱮ ᱛᱟᱦᱮᱸ ᱞᱮᱱᱟ, ᱡᱮᱭ ᱟᱹᱞᱤᱧ ᱧᱮᱞ ᱧᱟᱢ ᱠᱮᱫ ᱞᱤᱧᱟ, ᱟᱫᱚ ᱵᱤᱸᱫᱩᱡ ᱜᱮᱭᱟ᱾ ᱪᱚᱞᱚ, ᱪᱚᱞᱚ, ᱪᱚᱞᱚ᱾ ᱵᱟᱝ ᱛᱟᱦᱮᱱᱟᱢ, ᱦᱟᱲᱟᱢ ᱴᱷᱮᱱ ᱫᱚ ᱵᱟᱝ ᱛᱟᱦᱮᱱᱟᱢ᱾ ᱦᱟᱲᱟᱢ ᱵᱟᱝ ᱠᱩᱥᱤᱭᱟᱭ ᱠᱟᱱᱟᱢ? ᱵᱟᱝ, ᱩᱱᱤ ᱦᱟᱲᱟᱢ ᱵᱟᱹᱧ ᱟᱢ ᱞᱮᱠᱟ ᱜᱮᱛᱚ ᱧᱮᱞᱚᱜ ᱠᱟᱱᱟᱭ ᱦᱟᱲᱟᱢ ᱫᱚ᱾ ᱵᱟᱝ ᱠᱩᱥᱤᱭᱟᱭ ᱠᱟᱱᱟᱢ? ᱥᱟᱡᱟᱣ ᱵᱟᱭ ᱥᱟᱡᱟᱣ ᱠᱟᱱᱟ ᱩᱱᱤ ᱫᱚ᱾ ᱚ᱾ ᱥᱟᱡᱟᱣ ᱦᱩᱭᱩᱜᱼᱟ, ᱛᱟᱨᱯᱚᱨᱮ ᱛᱚ᱾ ᱦᱮᱸ, ᱛᱟᱨᱯᱚᱨ ᱠᱟᱹᱴᱤᱡ ᱥᱚᱯᱤᱝ ᱤᱫᱤ ᱦᱩᱭᱩᱜᱼᱟ, ᱛᱟᱨᱯᱚᱨᱮ ᱛᱚ᱾ ᱛᱚ, ᱡᱟᱢᱟᱭ ᱫᱚ ᱜᱟᱹᱰᱤ ᱵᱩᱠᱤᱝ ᱮ᱾ ᱚ᱾ ᱚᱱᱟ ᱠᱷᱟᱹᱛᱤᱨ ᱛᱮ ᱵᱚᱱᱫᱚ ᱟᱠᱟᱫᱟᱹᱧ᱾ ᱴᱷᱤᱠ ᱜᱮᱭᱟ, ᱛᱟᱦᱞᱮ ᱪᱚᱞᱚ᱾ ᱩᱱᱤ ᱥᱟᱵᱟᱭ ᱱᱟ ᱪᱮᱫ ᱠᱚᱪᱚ᱾ ᱱᱚᱰᱮ, ᱱᱚᱰᱮ ᱪᱚ, ᱱᱚᱰᱮ ᱪᱚ, ᱱᱚᱰᱮ, ᱱᱚᱰᱮ, ᱱᱚᱰᱮ᱾ ᱦᱮᱸ, ᱢᱟᱢᱟ᱾ ᱫᱟᱬᱟ ᱠᱟᱱᱟᱢ, ᱫᱟᱬᱟ᱾ ᱞᱮ, ᱟᱹᱞᱤᱧ ᱞᱤᱧ ᱯᱟᱸᱡᱟ ᱡᱟᱦᱟᱸ ᱛᱮ ᱡᱩᱛᱟᱹ ᱠᱚ ᱢᱮᱱᱟᱜᱼᱟ, ᱡᱟᱢᱟ ᱠᱚ ᱢᱮᱱᱟᱜᱼᱟ᱾ ᱱᱚᱜᱼᱚᱭ ᱱᱤᱛᱚᱜ ᱱᱚᱰᱮ ᱵᱟᱪᱷᱟᱭᱮᱜᱼᱟ ᱥᱳᱱᱟ ᱫᱚ᱾ ᱠᱩᱥᱤᱜ ᱠᱟᱱᱟᱢ ᱥᱮ? ᱜᱚᱱᱚᱝ ᱟᱹᱰᱤ ᱜᱮ᱾ ᱛᱤᱱᱟᱹᱜ? 2000᱾ 2000 ᱞᱟᱹᱭᱮᱜᱼᱟ ᱠᱟᱱᱟ᱾ ᱮᱱᱟᱝ ᱠᱷᱚᱱ ᱵᱟᱪᱷᱟ ᱵᱟᱪᱷᱟ ᱛᱮ ᱧᱟᱢ ᱠᱮᱜᱼᱟᱢ? ᱤᱧ ᱫᱚ ᱱᱚᱣᱟ ᱠᱩᱥᱤᱜ ᱠᱟᱱ ᱛᱟᱦᱮᱱᱤᱧ, ᱱᱚᱣᱟᱴᱟᱜ, ᱱᱚᱣᱟᱴᱟᱜ᱾ ᱢᱮᱱᱠᱷᱟᱱ ᱚᱱᱟ ᱫᱚ ᱵᱟᱭ ᱦᱟᱛᱟᱣᱮᱜᱼᱟ᱾ ᱤᱧᱟᱹᱜ ᱠᱟᱹᱴᱤᱡ ᱪᱩᱞᱩᱝ ᱯᱩᱸᱰ ᱥᱟᱞᱟᱜ ᱫᱩᱥᱢᱚᱱᱤ ᱢᱮᱱᱟᱜᱼᱟ᱾ ᱵᱟᱝ ᱯᱨᱤᱯᱷᱟᱨ ᱜᱮ᱾ ᱱᱚᱣᱟ ᱫᱚ ᱯᱩᱸᱰ ᱫᱚ ᱵᱟᱝ ᱠᱟᱱᱟ, ᱱᱚᱣᱟ ᱫᱚ ᱮᱥ ᱠᱟᱞᱟᱨ ᱴᱟᱭᱤᱯ, ᱦᱮᱸ? ᱳ᱾ ᱪᱚᱞᱚ, ᱴᱨᱟᱭ ᱠᱟᱛᱮ ᱫᱮᱠᱷᱟᱭ ᱢᱮ ᱪᱮᱠᱟ ᱧᱮᱞᱚᱜ ᱠᱟᱱᱟ᱾ ᱴᱨᱟᱭ ᱞᱮᱜᱮ᱾ ᱢᱟᱢᱟ, ᱪᱮᱫ? ᱱᱚᱣᱟ ᱛᱮ, ᱱᱚᱣᱟ᱾ ᱟᱡ ᱱᱟᱭ ᱡᱤᱫ ᱥᱟᱵ ᱠᱮᱜᱼᱟ ᱡᱮ ᱱᱚᱣᱟ ᱜᱮ ᱦᱟᱛᱟᱭ ᱛᱮ᱾ ᱚᱱᱟ ᱫᱚ ᱵᱟᱝ, ᱦᱟᱱᱮ ᱱᱚᱣᱟ ᱴᱟᱜ᱾ ᱱᱚᱣᱟ, ᱱᱚᱣᱟ᱾ ᱦᱟᱛᱮ, ᱦᱟᱛᱮ, ᱦᱟᱛᱮ᱾ ᱱᱚᱣᱟ, ᱱᱚᱣᱟ, ᱱᱚᱣᱟ᱾ ᱱᱚᱣᱟ ᱵᱟᱝ ᱠᱩᱥᱤ ᱠᱟᱱᱟ? ᱱᱚᱣᱟ? ᱦᱮᱸ᱾ ᱠᱩᱥᱤ ᱠᱟᱱᱟ, ᱠᱩᱥᱤ ᱠᱟᱱᱟ᱾ ᱟᱵᱟᱨ ᱱᱚᱱᱛᱮ ᱫᱚ ᱢᱮᱱᱟᱜᱼᱟ, ᱛᱤᱱᱟᱹᱜ ᱠᱤᱭᱩᱴ ᱠᱤᱭᱩᱴ ᱢᱮᱱᱟᱜᱼᱟ᱾ ᱚᱠᱟᱴᱟᱜ ᱵᱟᱫ ᱠᱟᱛᱮ ᱚᱠᱟᱴᱟᱜ ᱦᱟᱛᱟᱣ ᱞᱤᱧ ᱠᱚᱱᱯᱷᱤᱭᱩᱡᱽ ᱪᱟᱵᱟᱭᱮᱱᱟᱞᱤᱧ ᱱᱚᱜᱼᱚᱭ᱾ ᱠᱟᱸᱜᱟᱲ ᱴᱚᱠᱟ ᱴᱟᱠᱟᱭᱟᱞᱤᱧ᱾ ᱦᱮᱸ, ᱦᱮᱸ, ᱦᱮᱸ᱾ ᱵᱩᱲᱦᱤ ᱛᱟᱹᱞᱤᱧ, ᱵᱩᱲᱦᱤ ᱫᱚ ᱱᱟᱜ ᱠᱟᱸᱜᱟᱲ ᱴᱚᱠᱟᱭᱟᱞᱤᱧ ᱱᱟᱜ᱾ ᱵᱷᱤᱠᱟᱨᱤᱭᱟᱞᱤᱧ ᱱᱟᱜ᱾ ᱩᱱᱤ, ᱩᱱᱤ, ᱩᱱᱤ᱾ ᱴᱷᱤᱠ ᱜᱮᱭᱟ, ᱚᱠᱟᱴᱟᱜ ᱧᱮᱞ ᱞᱮᱜᱮ ᱵᱚᱱ, ᱪᱚᱞᱚ᱾ ᱩᱱᱤ, ᱵᱩᱲᱦᱤ᱾ ᱵᱟᱝ ᱠᱩᱥᱤᱭᱟᱜ ᱠᱟᱱᱟ? ᱦᱮᱸ᱾ ᱦᱮᱸ, ᱦᱮᱸ᱾ ᱦᱟᱛᱮ, ᱱᱚᱣᱟ ᱜᱮ ᱦᱟᱛᱮ᱾ ᱡᱚᱢ, ᱟᱫᱚ ᱡᱚᱢ᱾ ᱡᱚᱢᱟᱜ ᱫᱚ ᱯᱚᱨᱮ ᱛᱮ ᱠᱤᱨᱤᱧ ᱟᱢᱟᱞᱮ, ᱟᱜᱮ ᱫᱚᱛᱚ ᱦᱟᱛᱟᱣ ᱢᱮ᱾ ᱥᱚᱯᱤᱝ ᱠᱚ ᱦᱩᱭ ᱪᱟᱵᱟᱭᱮᱱ ᱛᱟᱞᱮᱭᱟ, ᱢᱮᱱᱠᱷᱟᱱ ᱤᱧᱟᱹᱜ ᱫᱚ ᱪᱮᱫ ᱦᱚᱸ ᱵᱟᱝ ᱧᱟᱢ ᱞᱮᱱᱟ, ᱠᱷᱟᱹᱞᱤ ᱱᱩᱠᱤᱱ ᱵᱟᱨ ᱦᱚᱲ ᱜᱮ ᱦᱟᱛᱟᱣ ᱠᱮᱫᱟ ᱠᱤᱱ ᱵᱟᱨᱭᱟ ᱯᱩᱥᱤ᱾ ᱢᱚᱡᱟ ᱵᱩᱡᱷᱟᱹᱣ ᱠᱮᱫᱟ ᱵᱤᱱ ᱵᱟᱝ? ᱦᱮᱸ, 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 ᱦᱮᱸ᱾ ᱟᱨ ᱱᱚᱰᱮ ᱜᱤᱰᱤ ᱠᱮᱜᱼᱟᱢ, ᱱᱤᱛᱚᱜ ᱱᱩᱭ ᱦᱚᱸ ᱱᱚᱰᱮ ᱠᱷᱚᱱ ᱡᱚᱛᱚ ᱦᱟᱞᱟᱝ ᱠᱟᱛᱮ ᱫᱚ ᱡᱚᱢ ᱜᱚᱫ ᱠᱟᱜᱼᱟᱭ ᱱᱟᱦᱟᱜ᱾ ᱦᱟᱯᱮ ᱜᱤᱰᱤ ᱠᱟᱜ ᱞᱮᱜᱮ᱾ ᱡᱚᱢᱟᱞᱤᱧ ᱥᱟᱶ᱾ ᱟᱨ ᱱᱚᱜᱼᱚᱭ ᱱᱚᱣᱟ ᱦᱟᱛᱟᱣ ᱠᱟᱜ, ᱱᱚᱣᱟ ᱫᱚ ᱯᱷᱮᱢᱟᱥ, ᱠᱳᱞᱠᱟᱛᱟ ᱯᱷᱮᱢᱟᱥ ᱜᱷᱚᱴᱤ ᱜᱚᱲᱚᱢ᱾ ᱪᱮᱫ? ᱜᱷᱚᱴᱤ ᱜᱚᱲᱚᱢ᱾ ᱜᱷᱚᱴᱤ ᱜᱚᱲᱚᱢ, ᱚᱱᱟ ᱤᱭᱟᱹ ᱨᱮᱦᱚᱸ ᱧᱟᱢᱚᱜ ᱜᱮᱭᱟ ᱵᱟᱝ? ᱯᱨᱤᱱᱥᱮᱯ ᱜᱷᱟᱴ᱾ ᱯᱨᱤᱱᱥᱮᱯ ᱜᱷᱟᱴ ᱨᱮ, ᱦᱳᱭ, ᱦᱳᱭ᱾ ᱵᱮᱥ ᱵᱩᱡᱷᱟᱹᱜ ᱠᱟᱱᱟ? ᱮᱜᱤᱭᱮ ᱪᱚᱞᱚ, ᱫᱟᱜᱮᱜᱼᱟᱭ ᱱᱚᱱᱛᱮ ᱨᱮ, ᱟᱞᱮ ᱢᱟ ᱛᱤᱸᱜᱩ ᱠᱟᱛᱮ ᱫᱟᱜᱮᱜᱼᱟᱭ᱾ ᱚᱱᱟ ᱵᱮᱞᱴ ᱞᱟᱜᱟᱭ ᱢᱮ, ᱵᱮᱞᱴ ᱞᱟᱜᱟᱭ ᱢᱮ᱾ ᱯᱟᱨᱥᱮᱞ ᱟᱹᱜᱩ ᱛᱟᱨᱟ ᱟᱠᱟᱫ ᱞᱮ, ᱛᱚ ᱱᱤᱛᱚᱜ ᱡᱷᱚᱛᱚ ᱜᱮ ᱯᱟᱨᱥᱮᱞ ᱜᱮ ᱡᱚᱢᱟᱞᱮ᱾ ᱟᱨ ᱱᱚᱣᱟ ᱵᱷᱤᱛᱨᱤ ᱨᱮ ᱢᱮᱱᱟᱜᱼᱟ ᱵᱤᱨᱭᱟᱱᱤ, ᱪᱤᱠᱮᱱ ᱵᱤᱨᱭᱟᱱᱤ᱾ ᱱᱚᱣᱟ ᱟᱹᱨᱩᱵ ᱟᱠᱟᱱᱟ ᱛᱤ? ᱦᱚᱸ, ᱟᱹᱨᱩᱵ ᱟᱠᱟᱱᱟᱹᱧ, ᱤᱧ ᱫᱚ ᱡᱚᱢ ᱫᱚ ᱦᱮᱡ ᱠᱟᱹᱱᱟᱹᱧ ᱥᱮ᱾ ᱟᱨ ᱟᱹᱰᱤ ᱫᱤᱱ, ᱟᱹᱰᱤ ᱫᱤᱱ ᱵᱟᱝ ᱡᱚᱢ ᱟᱠᱟᱫᱟᱹᱧ ᱠᱳᱞᱠᱟᱛᱟ ᱨᱮᱱᱟᱜ ᱵᱤᱨᱭᱟᱱᱤ᱾ ᱛᱚ ᱱᱚᱜᱼᱚᱭ᱾ ᱟᱢ ᱦᱚᱸ ᱡᱚᱢᱟᱢ? ᱩᱱᱤ ᱞᱟᱹᱭᱮᱫᱼᱟ ᱡᱮ ᱯᱩᱱᱭᱟ ᱯᱟᱨᱥᱮᱞ ᱪᱮᱫᱟᱜ? ᱤᱧ ᱫᱚ ᱪᱮᱫᱟᱜ ᱵᱟᱯᱮ ᱦᱤᱥᱟᱹᱵ ᱟᱠᱟᱫᱤᱧᱟ? ᱢᱚᱬᱮ ᱦᱚᱲ ᱢᱮᱱᱟᱜ ᱵᱚᱱᱟ, ᱟᱹᱵᱤᱱ ᱫᱚ ᱯᱩᱱᱭᱟᱴᱟ ᱪᱮᱫᱟᱜ ᱟᱹᱜᱩ ᱠᱟᱜ ᱵᱤᱱ? ᱚᱱᱟ ᱠᱷᱟᱹᱛᱤᱨ ᱛᱮ᱾ ᱟᱨ ᱱᱚᱜᱼᱚᱭ ᱧᱮᱞ ᱛᱟᱵᱚᱱ ᱯᱮ ᱛᱤᱱᱟᱹᱜ ᱪᱚᱨᱚᱠ, ᱟᱨ ᱱᱚᱰᱮᱱᱟᱜ ᱥᱚ ᱢᱤᱫᱴᱟᱝ ᱥᱢᱮᱞ ᱧᱟᱢ ᱮᱢ ᱛᱚ? ᱱᱚᱣᱟ ᱜᱮ ᱥᱢᱮᱞ ᱴᱟ ᱱᱚᱣᱟ ᱨᱮᱱᱟᱜ ᱟᱹᱰᱤ ᱯᱟᱞᱴᱮ ᱜᱮ᱾ ᱥᱚ ᱠᱷᱟᱹᱛᱤᱨ ᱛᱮ ᱞᱟᱹᱭ ᱜᱮᱭᱟᱢ᱾ ᱯᱟᱞᱮ᱾ ᱦᱮᱸ, ᱥᱚ ᱟᱞᱮ ᱦᱚᱸ ᱵᱮᱱᱟᱣ ᱠᱮᱭᱟᱞᱮ, ᱵᱮᱱᱟᱣ ᱦᱚᱪᱚ ᱠᱮ᱾ ᱮᱭ ᱡᱩᱫᱤ ᱧᱩ ᱠᱤ᱾ ᱛᱚ ᱱᱚᱜᱼᱚᱭ ᱧᱮᱞ ᱛᱟᱵᱚᱱ ᱯᱮ, ᱱᱚᱱᱛᱮ ᱨᱮᱫᱚ ᱨᱟᱭᱛᱟ ᱯᱷᱟᱭᱛᱟ ᱫᱚ ᱵᱟᱹᱱᱩᱜᱼᱟ, ᱡᱚᱢ ᱫᱟᱲᱮᱭᱟᱜᱼᱟᱢ ᱛᱚ, ᱠᱷᱟᱹᱞᱤ ᱱᱚᱜᱼᱚᱭ ᱥᱟᱞᱟᱰ ᱥᱟᱞᱟᱜ ᱡᱚᱢ ᱦᱩᱭᱩᱜᱼᱟ᱾ ᱭᱟ, ᱥᱟᱹᱨᱤ ᱠᱟᱛᱷᱟ ᱛᱚ᱾ ᱮᱢᱟ, ᱦᱟᱹᱠᱩ ᱨᱟᱥᱮ ᱢᱮᱱᱟᱜᱼᱟ ᱥᱮ ᱵᱟᱝ? ᱟᱨ ᱥᱩᱠᱨᱩ ᱥᱩᱠᱨᱩ ᱡᱚᱢᱟᱢ, ᱛᱚᱵᱮ ᱛᱚ ᱵᱤᱨᱭᱟᱱᱤ ᱨᱮᱱᱟᱜ ᱢᱚᱡᱟ ᱦᱤᱡᱩᱜᱼᱟ᱾ ᱛᱮᱦᱮᱧ ᱡᱚᱢ ᱢᱮ ᱥᱮ᱾ ᱚᱱᱟ ᱫᱚ ᱢᱚᱱᱮ ᱨᱮᱱᱟᱜ ᱵᱷᱩᱞ᱾ ᱟᱪᱪᱷᱟ᱾ ᱨᱟᱥᱮ ᱫᱚ ᱢᱚᱱᱮ ᱨᱮᱱᱟᱜ ᱵᱷᱩᱞ᱾ ᱱᱩᱭ ᱫᱚ ᱨᱟᱥᱮ ᱪᱷᱟᱲᱟ ᱵᱟᱭ ᱡᱚᱢ ᱫᱟᱲᱮᱭᱟᱜ ᱜᱮᱭᱟ᱾ ᱟᱨ ᱚᱱᱟ ᱫᱚ ᱦᱩᱭᱩᱜ ᱠᱟᱱᱟ ᱢᱚᱱᱮ ᱨᱮᱱᱟᱜ ᱵᱷᱩᱞ᱾ ᱚᱱᱛᱮ ᱠᱷᱚᱱ ᱦᱤᱡᱩᱜ ᱠᱟᱱᱟ ᱢᱚᱱᱮ ᱠᱮᱢᱮᱨᱟ ᱟᱞᱚ᱾ ᱛᱟ ᱟᱢ ᱦᱟᱸᱰᱮ ᱪᱮᱫᱟᱜ ᱨᱟᱥᱮ ᱡᱚᱢ ᱜᱮᱭᱟ? ᱵᱟᱝ ᱡᱚᱢ ᱤᱧ᱾ ᱦᱮᱸ, ᱦᱮᱸ᱾ ᱟᱹᱵᱤᱱ ᱫᱚ ᱯᱚᱨᱮ ᱛᱮ ᱢᱟ᱾ ᱦᱮᱸ, ᱦᱮᱸ᱾ ᱛᱚ ᱢᱟ ᱫᱚ ᱟᱪᱪᱷᱟ, ᱴᱷᱤᱠ ᱜᱮᱭᱟ᱾ ᱵᱤᱲᱤ ᱥᱟᱵ ᱦᱟᱛᱟᱲ ᱠᱟᱫᱟᱭ᱾ ᱦᱳᱭ᱾ ᱛᱚ ᱚᱱᱟ ᱠᱷᱟᱹᱛᱤᱨ ᱱᱤᱛᱚᱜ ᱟᱹᱞᱤᱧ ᱡᱚᱢ ᱦᱮᱸ, ᱡᱚᱢ ᱞᱮᱜᱮ ᱞᱟᱝ᱾ ᱦᱳᱭ᱾ ᱞᱚᱞᱚ ᱞᱚᱞᱚ ᱡᱚᱢ ᱞᱮᱜᱮ ᱞᱤᱧ, ᱵᱟᱠᱷᱟᱱ ᱢᱚᱡᱟ ᱵᱟᱝ ᱦᱤᱡᱩᱜᱼᱟ᱾ ᱟᱨ ᱡᱚᱢ ᱞᱮᱜᱮ ᱞᱤᱧ, ᱛᱟᱨᱯᱚᱨ ᱫᱮᱠᱷᱟᱭ ᱯᱮ ᱞᱤᱧ ᱦᱟᱸᱜ ᱡᱮ ᱪᱮᱫ ᱪᱮᱫ ᱠᱤᱨᱤᱧ ᱟᱠᱟᱫ ᱞᱤᱧ᱾ ᱱᱚᱰᱮ ᱫᱚ ᱯᱩᱨᱟᱹ ᱰᱟᱭᱨᱮᱠᱴ ᱯᱮᱴᱤ ᱨᱮ ᱵᱟᱝ? ᱯᱚᱞᱤᱛᱷᱤᱱ ᱥᱤᱥᱴᱮᱢ ᱵᱟᱹᱪᱩᱜ, ᱦᱮᱸ? ᱛᱤ ᱟᱹᱨᱩᱵ ᱦᱤᱡᱩᱜ ᱢᱮ ᱟᱨ ᱡᱚᱢ ᱠᱟᱛᱮ ᱞᱟᱹᱭ ᱢᱮ ᱪᱮᱠᱟ ᱵᱩᱡᱷᱟᱹᱜ ᱠᱟᱱᱟ᱾ ᱪᱮᱞᱮ, ᱡᱚᱢ ᱠᱟᱛᱮ ᱪᱮᱠᱟ ᱵᱩᱡᱷᱟᱹᱜᱼᱟ? ᱨᱟᱥᱮ ᱵᱟᱝᱠᱷᱟᱱ ᱵᱮᱥ ᱵᱟᱝ ᱵᱩᱡᱷᱟᱹᱜ ᱠᱟᱱᱟ ᱱᱟ? ᱚᱱᱟ ᱨᱮᱱᱟᱜ ᱠᱚᱢᱛᱤ ᱜᱮ ᱛᱟᱦᱮᱸ ᱫᱚ ᱦᱩᱭᱱᱟ, ᱛᱟᱭ ᱛᱚ? ᱛᱟᱦᱞᱮ ᱵᱤᱨᱭᱟᱱᱤ ᱨᱮᱱᱟᱜ ᱪᱮᱫ ᱢᱚᱡᱟ? ᱡᱚᱛᱚ ᱨᱟᱥᱮ ᱥᱟᱞᱟᱜ ᱜᱷᱟᱹᱲᱩ ᱜᱷᱟᱱᱴᱚ ᱡᱚᱢ ᱞᱮᱠᱷᱟᱱ᱾ ᱟᱨ ᱱᱚᱣᱟ ᱢᱟ ᱛᱟᱣ ᱱᱟᱱᱟ ᱱᱟᱱᱟ ᱪᱟᱣᱞᱮ, ᱩᱱᱟᱹᱜ ᱦᱚᱸ ᱢᱚᱴᱟ ᱪᱟᱣᱞᱮ ᱵᱟᱝ᱾ ᱟᱨ ᱜᱷᱤ ᱦᱚᱸ ᱢᱮᱥᱟ ᱟᱠᱟᱫ ᱠᱚ, ᱛᱚ ᱩᱱᱟᱹᱜ ᱴᱟ ᱵᱟᱝ ᱤᱭᱟᱹ ᱵᱩᱡᱷᱟᱹᱜ ᱠᱟᱱᱟ᱾ ᱵᱮᱥ ᱵᱩᱡᱷᱟᱹᱜ ᱠᱟᱱᱟ? ᱵᱮᱥ ᱵᱩᱡᱷᱟᱹᱜ᱾ ᱡᱚᱢ ᱫᱟᱲᱮᱭᱟᱜ ᱟᱢ ᱥᱮ ᱵᱤᱱᱟᱹ ᱨᱟᱥᱮ ᱛᱮ? ᱢᱤᱫ ᱫᱤᱱ ᱴᱨᱟᱭ ᱠᱟᱜ ᱢᱮ᱾ ᱛᱚ ᱪᱚᱞᱚ, ᱯᱷᱟᱭᱱᱟᱞ ᱤᱧ ᱦᱚᱸ ᱡᱚᱢ ᱞᱮᱜᱤᱧ᱾ ᱛᱚ ᱧᱮᱞᱮᱫ ᱛᱟᱦᱮᱱᱟ ᱯᱮ, ᱵᱤᱨᱭᱟᱱᱤ ᱡᱚᱢᱮᱫ ᱛᱟᱦᱮᱱᱟᱞᱮ, ᱟᱹᱰᱤ ᱢᱚᱥᱛ ᱛᱟᱦᱮᱸ ᱞᱮᱱᱟ ᱠᱳᱞᱠᱟᱛᱟ ᱥᱮᱱ ᱨᱮᱱᱟᱜ ᱵᱤᱨᱭᱟᱱᱤ᱾ ᱤᱧ ᱟᱹᱰᱤ ᱫᱤᱱ ᱯᱚᱨᱮ ᱡᱚᱢ ᱠᱮᱜ, ᱢᱟᱱᱮ ᱟᱹᱰᱤ ᱢᱤᱥ ᱜᱮ ᱠᱳᱞᱠᱟᱛᱟ ᱨᱮᱱᱟᱜ ᱵᱤᱨᱭᱟᱱᱤ᱾ ᱟᱨ ᱦᱟᱱᱛᱮ ᱨᱮ ᱩᱲᱤᱥᱥᱟ ᱨᱮᱱᱟᱜ ᱵᱤᱨᱭᱟᱱᱤ ᱫᱚ ᱯᱩᱨᱟᱹ ᱟᱞᱜᱟ ᱵᱩᱡᱷᱟᱹᱜ ᱜᱮᱭᱟ, ᱟᱨ ᱠᱳᱞᱠᱟᱛᱟ ᱥᱮᱱ ᱨᱮᱱᱟᱜ ᱵᱤᱨᱭᱟᱱᱤ ᱫᱚ ᱟᱞᱜᱟ ᱜᱮ ᱵᱩᱡᱷᱟᱹᱜ ᱜᱮᱭᱟ᱾ ᱛᱚ ᱪᱚᱞᱚ ᱯᱷᱚᱴᱟᱯᱷᱚᱴ ᱡᱟᱹᱥᱛᱤ ᱵᱟᱝ ᱫᱮᱨᱤ ᱠᱟᱛᱮ ᱪᱮᱫ ᱪᱮᱫ ᱦᱟᱛᱟᱣ ᱟᱠᱟᱫ ᱞᱤᱧ ᱚᱱᱟᱜᱮ ᱫᱮᱠᱷᱟᱭ ᱯᱮᱭᱟᱞᱤᱧ ᱱᱟᱦᱟᱜ᱾ ᱟᱨ ᱮᱠᱫᱚᱢ ᱢᱟᱱᱮ ᱢᱚᱱᱮ ᱵᱮᱥ ᱵᱟᱹᱱᱩᱜ ᱛᱤᱧᱟ, ᱠᱟᱨᱚᱱ ᱢᱟᱱᱮ ᱡᱩᱰᱤᱭᱳ ᱪᱟᱞᱟᱣᱮᱱᱟᱹᱧ, ᱛᱟᱨᱯᱚᱨ ᱢᱮᱠᱥ ᱵᱚᱞᱚᱭᱮᱱᱟᱹᱧ, ᱵᱟᱨᱭᱟ ᱨᱮᱜᱮ ᱵᱚᱞᱚᱭᱮᱱᱟᱹᱧ, ᱢᱮᱱᱠᱷᱟᱱ ᱤᱧ ᱚᱠᱟ ᱞᱮᱠᱟ ᱫᱚᱛᱚ ᱯᱟᱱᱛᱮ ᱛᱟᱦᱮᱱᱤᱧ, ᱚᱱᱠᱟ ᱫᱚᱛᱚ ᱫᱚ ᱵᱟᱝ ᱛᱟᱦᱮᱸ ᱞᱮᱱᱟ᱾ ᱛᱚ 1 ᱜᱷᱚᱱᱴᱟ 2 ᱜᱷᱚᱱᱴᱟ ᱜᱟᱱ ᱴᱟᱭᱤᱢ ᱠᱷᱟᱹᱞᱤ ᱣᱮᱥᱴ ᱟᱠᱟᱫ ᱞᱮ᱾ ᱢᱮᱱᱠᱷᱟᱱ ᱢᱤᱫᱴᱟᱝ ᱫᱚᱛᱚ ᱵᱟᱞᱮ ᱧᱟᱢ ᱟᱠᱟᱫ ᱞᱮ᱾ ᱛᱚ ᱟᱨ ᱢᱤᱫ ᱡᱟᱭᱜᱟ ᱞᱮᱱᱥ ᱠᱟᱨᱴ ᱪᱟᱞᱟᱣ ᱨᱮᱱᱟᱜ ᱯᱞᱟᱱ ᱢᱮᱱᱟᱜᱼᱟ ᱱᱟᱦᱟᱜ, ᱠᱟᱨᱚᱱ ᱪᱚᱥᱢᱟ ᱟᱹᱰᱤ ᱫᱤᱱ ᱦᱩᱭᱱᱟ ᱵᱚᱫᱚᱞ ᱦᱩᱭᱩᱜᱼᱟ᱾ ᱛᱚ ᱟᱨ ᱡᱟᱦᱟᱸ ᱛᱤᱥ ᱪᱟᱞᱟᱜ ᱠᱟᱱᱟᱞᱤᱧ ᱱᱟᱦᱟᱜ, ᱛᱮᱦᱮᱧ ᱠᱤ ᱜᱟᱯᱟ ᱢᱮᱭᱟᱝ ᱠᱚ ᱥᱮᱱ, ᱚᱱᱟ ᱴᱟᱭᱤᱢ ᱨᱮ ᱧᱮᱞᱟᱹᱧ ᱟᱨ ᱪᱮᱫ ᱠᱚ ᱦᱟᱛᱟᱣ ᱤᱧ ᱥᱮ ᱵᱟᱝᱟ᱾ ᱠᱩᱨᱛᱤ ᱠᱚ ᱛᱟᱦᱮᱸ ᱞᱮᱱᱟ, ᱠᱩᱨᱛᱤ ᱠᱚᱫᱚ ᱦᱩᱭᱩᱜ ᱜᱮ ᱛᱤᱧᱟ, ᱢᱮᱱᱠᱷᱟᱱ ᱤᱧ ᱡᱮᱢᱚᱱ ᱠᱳᱴᱥ ᱱᱮᱛᱟᱨ ᱩᱰᱩᱠ ᱟᱠᱟᱱᱟ, ᱚᱱᱠᱟ ᱯᱟᱱᱛᱮ ᱛᱟᱦᱮᱸ, ᱚᱱᱠᱟ ᱠᱳᱴᱥ ᱫᱚ ᱵᱟᱝ ᱛᱟᱦᱮᱸ ᱞᱮᱱᱟ᱾ ᱛᱚ ᱚᱱᱟ ᱠᱷᱟᱹᱛᱤᱨ ᱛᱮ ᱫᱮᱠᱷᱤ ᱠᱳᱴ ᱥᱮᱴ ᱢᱟ ᱵᱟᱝ ᱧᱟᱢᱟᱹᱧ, ᱛᱚ ᱚᱱᱟ ᱠᱷᱚᱱ ᱵᱮᱴᱟᱨ ᱠᱩᱨᱛᱤ ᱠᱚᱜᱮ ᱦᱟᱛᱟᱣ ᱤᱧ ᱦᱟᱸᱜ᱾ ᱟᱨ ᱱᱚᱜᱼᱚᱭ ᱧᱮᱞ ᱛᱟᱵᱚᱱ ᱯᱮ, ᱫᱮᱠᱷᱟᱭ ᱯᱮ ᱠᱟᱹᱴᱤᱡ ᱠᱟᱹᱴᱤᱡ ᱠᱟᱛᱮ, ᱵᱮᱠ ᱠᱮᱢᱮᱨᱟ ᱛᱮᱜᱮ ᱫᱮᱠᱷᱟᱣ ᱦᱩᱭᱩᱜᱼᱟ, ᱵᱟᱠᱷᱟᱱ ᱱᱚᱝᱠᱟ ᱜᱮ ᱧᱮᱞ ᱛᱟᱵᱚᱱ ᱯᱮ᱾ ᱟᱨ ᱱᱚᱜᱼᱚᱭ ᱱᱚᱝᱠᱟᱱᱟᱜ ᱦᱟᱛᱟᱣ ᱟᱠᱟᱫ ᱵᱤᱴᱤ ᱞᱟᱹᱜᱤᱫ, ᱱᱚᱜᱼᱚᱭ ᱧᱮᱞ ᱛᱟᱵᱚᱱ ᱯᱮ ᱛᱤᱱᱟᱹᱜ ᱪᱚᱨᱚᱠ ᱧᱮᱞᱚᱜ ᱠᱟᱱᱟ ᱱᱚᱣᱟ ᱢᱤᱫᱴᱟᱝ᱾ ᱟᱨ ᱱᱚᱜᱼᱚᱭ ᱥᱟᱶᱛᱮ ᱧᱮᱞ ᱛᱟᱵᱚᱱ ᱯᱮ ᱱᱚᱣᱟ ᱢᱤᱫᱴᱟᱝ, ᱱᱚᱣᱟ ᱫᱚ ᱟᱡ ᱵᱟᱵᱟ ᱠᱩᱥᱤᱭᱟᱠᱟᱫ, ᱟᱨ ᱦᱟᱱᱟᱴᱟᱜ ᱫᱚ ᱟᱡ ᱵᱩᱰᱷᱤ᱾ ᱛᱚ ᱱᱚᱣᱟ ᱵᱤᱴᱤ ᱞᱟᱹᱜᱤᱫ ᱵᱟᱨᱭᱟ, ᱵᱤᱴᱤ ᱞᱟᱹᱜᱤᱫ ᱫᱚ ᱟᱹᱰᱤ ᱪᱚᱨᱚᱠ ᱪᱚᱨᱚᱠ ᱜᱮ ᱛᱟᱦᱮᱸ ᱞᱮᱱᱟ, ᱛᱚ ᱚᱱᱟ ᱵᱷᱤᱛᱨᱤ ᱨᱮ ᱟᱹᱰᱤ ᱪᱚᱨᱚᱠ ᱜᱮ ᱦᱩᱭ ᱦᱚᱸ ᱦᱩᱭ ᱠᱟᱱᱟ᱾ ᱟᱨ ᱱᱚᱜᱼᱚᱭ ᱧᱮᱞ ᱛᱟᱵᱚᱱ ᱯᱮ ᱱᱚᱣᱟ ᱢᱤᱫᱴᱟᱝ ᱥᱟᱨᱴ, ᱱᱚᱣᱟ ᱫᱚ ᱦᱟᱛᱟᱣ ᱟᱠᱟᱫ ᱥᱳᱱᱟ ᱟᱡ ᱞᱟᱹᱜᱤᱫ᱾ ᱛᱚ ᱱᱚᱣᱟ ᱧᱮᱞ ᱛᱟᱵᱚᱱ ᱯᱮ, ᱱᱚᱣᱟ ᱢᱤᱫᱴᱟᱝ ᱠᱟᱞᱟᱨ ᱟᱨ ᱱᱚᱣᱟ ᱢᱤᱫᱴᱟᱝ ᱠᱟᱞᱟᱨ, ᱵᱟᱨᱭᱟ ᱜᱮ ᱟᱹᱰᱤ ᱪᱚᱨᱚᱠ ᱜᱮ ᱧᱮᱞᱚᱜ ᱠᱟᱱ ᱛᱟᱦᱮᱸᱱᱟ᱾ ᱱᱚᱰᱮ ᱴᱨᱟᱭᱟᱞ ᱨᱩᱢ ᱨᱮ ᱧᱮᱞ ᱞᱮᱜᱼᱟ ᱞᱮ᱾ ᱛᱚ ᱟᱯᱮ ᱠᱚᱢᱮᱱᱴ ᱠᱟᱛᱮ ᱞᱟᱹᱭ ᱯᱮ ᱪᱮᱠᱟ ᱧᱮᱞᱚᱜ ᱠᱟᱱᱟ᱾ ᱟᱨ ᱱᱮᱠᱥᱴ ᱵᱞᱚᱜ ᱨᱮ ᱧᱮᱞ ᱫᱟᱲᱮᱭᱟᱜ ᱯᱮ ᱱᱟ, ᱱᱚᱣᱟ ᱵᱟᱨᱭᱟ ᱦᱚᱨᱚᱜ ᱦᱮᱱᱟ ᱥᱳᱱᱟ, ᱛᱚ ᱦᱚᱨᱚᱜ ᱞᱮᱠᱷᱟᱱ ᱚᱱᱟ ᱨᱮᱦᱚᱸ ᱧᱮᱞ ᱫᱟᱲᱮᱭᱟᱜ ᱯᱮ ᱪᱮᱠᱟ ᱧᱮᱞᱚᱜ ᱠᱟᱱᱟ᱾ ᱟᱨ ᱱᱚᱣᱟ ᱥᱟᱶᱛᱮ ᱢᱤᱫᱴᱟᱝ ᱠᱚᱴᱚᱱ ᱨᱮᱱᱟᱜ ᱯᱮᱱᱴ ᱦᱟᱛᱟᱣ ᱠᱟᱜ᱾ ᱟᱨ ᱚᱠᱟ ᱞᱟᱹᱭ ᱟᱯᱮ ᱠᱟᱱ ᱛᱟᱦᱮᱱᱤᱧ, ᱦᱳᱣᱟᱭᱤᱴ ᱠᱟᱞᱟᱨ ᱨᱮᱱᱟᱜ ᱫᱚ ᱟᱹᱰᱤ ᱪᱚᱨᱚᱠ ᱪᱚᱨᱚᱠ ᱧᱮᱞᱚᱜ ᱠᱟᱱᱟ, ᱢᱮᱱᱠᱷᱟᱱ ᱩᱱᱤ ᱥᱟᱞᱟᱜ ᱫᱚ ᱦᱳᱣᱟᱭᱤᱴ ᱟᱜ ᱠᱟᱹᱴᱤᱡ ᱫᱩᱥᱢᱟᱱ ᱢᱮᱱᱟᱜᱼᱟ, ᱚᱱᱟ ᱠᱷᱟᱹᱛᱤᱨ ᱛᱮ ᱦᱳᱣᱟᱭᱤᱴ ᱵᱟᱭ ᱦᱟᱛᱟᱣ ᱠᱟᱜ᱾ ᱮᱠᱪᱩᱭᱮᱞᱤ ᱡᱚᱛᱚ ᱵᱟᱨ ᱜᱮ ᱦᱳᱣᱟᱭᱤᱴ ᱠᱟᱞᱟᱨ ᱨᱮᱱᱟᱜ ᱦᱚᱨᱚᱜᱟᱭ, ᱱᱤᱛᱚᱜ ᱥᱩᱢᱩᱝ ᱵᱟᱝᱟ, ᱞᱟᱹᱭᱮᱫ ᱟᱭ ᱛᱚ ᱦᱩᱰᱤᱧ ᱠᱷᱚᱱ ᱜᱮ ᱡᱚᱛᱚ ᱵᱟᱨ ᱜᱮ ᱦᱳᱣᱟᱭᱤᱴ ᱠᱟᱞᱟᱨ ᱨᱮᱱᱟᱜ ᱯᱮᱱᱴ ᱠᱚ ᱩᱱᱤ ᱯᱨᱟᱭ ᱦᱟᱛᱟᱣ ᱜᱮᱭᱟ᱾ ᱚᱱᱟ ᱴᱟᱭᱤᱢ ᱨᱮᱜᱮ ᱢᱟᱱᱮ ᱡᱟᱦᱟᱱᱟᱜ ᱡᱟᱦᱟᱱᱟᱜ ᱦᱩᱭᱩᱜ ᱜᱮᱭᱟ, ᱟᱫᱚ ᱫᱟᱜᱽ ᱞᱟᱴᱷᱟ ᱜᱮ ᱵᱞᱤᱰᱤᱝ ᱨᱮᱱᱟᱜ, ᱵᱟᱝᱠᱷᱟᱱ ᱮᱠᱥᱤᱰᱮᱱᱴᱚᱜ ᱜᱮᱭᱟ, ᱵᱟᱝᱠᱷᱟᱱ ᱡᱟᱦᱟᱱᱟᱜ ᱡᱟᱦᱟᱱᱟᱜ ᱵᱟᱡᱟᱜ ᱜᱮᱭᱟ ᱠᱟᱴᱟ ᱠᱚᱨᱮ᱾ ᱛᱚ ᱟᱹᱰᱤ ᱡᱟᱭᱜᱟ ᱦᱩᱭ ᱠᱟᱱᱟ ᱦᱳᱣᱟᱭᱤᱴ ᱯᱮᱱᱴ ᱥᱟᱞᱟᱜ, ᱛᱚ ᱚᱱᱟ ᱠᱷᱟᱹᱛᱤᱨ ᱛᱮ ᱦᱳᱣᱟᱭᱤᱴ ᱮ ᱮᱵᱷᱚᱭᱮᱰ ᱜᱮᱭᱟ᱾ ᱫᱚᱛᱚ ᱠᱚᱫᱚ ᱦᱚᱨᱚᱜ ᱜᱮ, ᱢᱟᱱᱮ ᱯᱮᱱᱴ ᱴᱟ ᱜᱮ ᱮᱵᱷᱚᱭᱮᱰ ᱜᱮᱭᱟ᱾ ᱟᱨ ᱤᱧᱟᱹᱜ ᱢᱟ ᱵᱟᱝ ᱦᱩᱭ ᱞᱮᱱᱟ, ᱡᱚᱠᱷᱚᱱ ᱦᱩᱭᱩᱜᱼᱟ ᱚᱱᱟ ᱫᱮᱠᱷᱟ ᱯᱮᱭᱤᱧ ᱦᱟᱸᱜ᱾ ᱟᱨ ᱪᱚᱞᱚ, ᱛᱮᱦᱮᱧᱟᱜ ᱱᱚᱣᱟ ᱫᱚ ᱮᱠᱴᱟ ᱦᱩᱰᱤᱧ ᱥᱟ ᱥᱚᱯᱤᱝ ᱵᱞᱚᱜ ᱛᱟᱦᱮᱸ ᱞᱮᱱᱟ, ᱟᱹᱰᱤ ᱪᱚᱨᱚᱠ ᱵᱩᱡᱷᱟᱹᱣ ᱠᱮᱭᱟ ᱞᱮ, ᱟᱹᱰᱤ ᱫᱤᱱ ᱯᱚᱨᱮ ᱥᱮᱱ ᱮᱱᱟᱞᱮ ᱛᱚ᱾ ᱛᱮᱦᱮᱧᱟᱜ ᱵᱞᱚᱜ ᱱᱚᱰᱮ ᱜᱮ ᱢᱩᱪᱟᱹᱫ ᱠᱮᱭᱟ ᱞᱤᱧ᱾ ᱪᱮᱠᱟ ᱵᱩᱡᱷᱟᱹᱣ ᱠᱮᱭᱟ ᱯᱮ ᱱᱤᱦᱟᱹᱛᱤ ᱞᱟᱹᱭ ᱛᱟᱵᱚᱱ ᱯᱮ ᱱᱟᱦᱟᱜ᱾ ᱟᱨ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱛᱟᱺᱜᱤ ᱨᱮ ᱛᱟᱦᱮᱱ ᱛᱟᱵᱚᱱ ᱯᱮ ᱱᱮᱠᱥᱴ ᱵᱞᱚᱜ ᱞᱟᱹᱜᱤᱫ, ᱱᱮᱠᱥᱴ ᱵᱞᱚᱜ ᱟᱹᱰᱤ ᱵᱮᱥ ᱦᱤᱡᱩᱜ ᱞᱟᱹᱜᱤᱫ ᱱᱟᱦᱟᱜ᱾ ᱛᱚ ᱪᱚᱞᱚ, ᱴᱟᱴᱟ, ᱵᱟᱭ ᱵᱟᱭ᱾